ᱨᱟᱹᱥᱠᱟᱹ, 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 ᱨᱟᱹᱥᱠᱟᱹ᱾ ᱦᱮᱸ, ᱠᱮᱲᱚ ᱵᱟᱡᱟᱨ ᱫᱮᱵᱤ ᱢᱮᱞᱟ ᱞᱟᱥᱟᱲᱦᱮᱫ ᱛᱮ ᱠᱮᱲᱚ ᱵᱟᱡᱟᱨ ᱨᱮᱱ ᱠᱚᱲᱟ ᱠᱚᱣᱟᱜ ᱠᱩᱨᱩᱢᱩᱴᱩ ᱛᱮ ᱢᱤᱫ ᱧᱤᱫᱟᱹ ᱞᱟᱹᱜᱤᱫ ᱥᱟᱱᱛᱷᱟᱞᱤ ᱜᱟᱭᱟᱱ ᱡᱟᱛᱨᱟ ᱥᱟᱵ ᱥᱟᱯᱲᱟᱣ ᱟᱠᱟᱱᱟ᱾ ᱦᱮᱡ ᱮᱱᱟ, ᱥᱩᱨ ᱮᱱᱟ, ᱟᱯᱮ ᱛᱟᱞᱟ ᱱᱮᱣᱛᱟ ᱜᱤᱨᱟᱹ᱾ ᱦᱮᱡ ᱮᱱᱟ, ᱥᱩᱨ ᱮᱱᱟ, ᱟᱯᱮ ᱛᱟᱞᱟ ᱱᱮᱣᱛᱟ ᱜᱤᱨᱟᱹ᱾ ᱠᱮᱲᱚ ᱵᱟᱡᱟᱨ ᱫᱮᱵᱤ ᱢᱮᱞᱟ ᱞᱟᱥᱟᱲᱦᱮᱫ ᱛᱮ᱾ ᱦᱮᱸ, ᱥᱟᱹᱨᱤᱜᱮ, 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 ᱢᱮᱫ ᱢᱮᱫ ᱧᱟᱯᱟᱢ ᱞᱮᱱᱠᱷᱟᱱ ᱢᱚᱱᱮ ᱛᱟᱨᱠᱚᱜᱼᱟ, ᱟᱨ ᱦᱚᱲ ᱦᱚᱲ ᱵᱚᱱ ᱧᱟᱯᱟᱢ ᱞᱮᱱᱠᱷᱟᱱ ᱡᱤᱣᱤ ᱡᱤᱭᱟᱹᱲᱚᱜᱼᱟ᱾ ᱛᱚᱵᱮ ᱫᱮᱞᱟ ᱵᱚᱱ ᱢᱚᱱᱮ ᱛᱟᱨᱠᱚᱭ ᱞᱟᱹᱜᱤᱫ ᱟᱨ ᱡᱤᱣᱤ ᱡᱤᱭᱟᱹᱲ ᱞᱟᱹᱜᱤᱫ ᱥᱚᱦᱚᱨ ᱥᱮᱴᱮᱨᱚᱜ ᱠᱟᱱᱟ ᱠᱤᱱ ᱥᱟᱥᱮᱛ ᱠᱚᱲᱟ ᱮᱞᱵᱟᱢ ᱥᱴᱟᱨ ᱫᱮᱣᱨᱟᱡᱽ ᱥᱚᱨᱮᱱ ᱟᱨ ᱯᱷᱤᱞᱢ ᱮᱱᱰ ᱮᱞᱵᱟᱢ ᱦᱤᱨᱳᱭᱤᱱ ᱞᱚᱞᱤᱛᱟ ᱴᱩᱰᱩ᱾ ᱥᱚᱦᱚᱨ ᱥᱮᱴᱮᱨᱚᱜ ᱠᱟᱱᱟ ᱠᱤᱱ ᱥᱟᱥᱮᱛ ᱠᱚᱲᱟ ᱮᱞᱵᱟᱢ ᱥᱴᱟᱨ ᱫᱮᱣᱨᱟᱡᱽ ᱥᱚᱨᱮᱱ ᱟᱨ ᱯᱷᱤᱞᱢ ᱮᱱᱰ ᱮᱞᱵᱟᱢ ᱦᱤᱨᱳᱭᱤᱱ ᱞᱚᱞᱤᱛᱟ ᱴᱩᱰᱩ᱾ ᱞᱚᱞᱤᱛᱟ ᱴᱩᱰᱩ᱾ ᱵᱤᱨᱵᱟᱱᱴᱟ ᱵᱟᱡᱟᱞ ᱵᱟᱵᱟ ᱚᱯᱮᱨᱟ ᱦᱚᱛᱮᱛᱮ ᱥᱟᱵ ᱥᱟᱯᱲᱟᱣ ᱟᱠᱟᱱᱟ ᱢᱤᱫ ᱦᱟᱦᱟᱲᱟ ᱜᱮ ᱱᱮᱥᱟᱜ ᱧᱮᱞ ᱡᱚᱝ ᱞᱮᱠᱟᱱ ᱢᱤᱫ ᱜᱟᱭᱟᱱ ᱯᱩᱛᱷᱤ, ᱫᱩᱞᱟᱹᱲ ᱫᱩᱯᱞᱟᱹᱲ ᱛᱮ ᱨᱳᱢᱟᱱᱴᱤᱠ ᱜᱟᱭᱟᱱ ᱯᱩᱛᱷᱤ ᱚᱱᱚᱞᱤᱭᱟᱹ ᱢᱟᱱ ᱨᱚᱢᱮᱥ ᱠᱤᱥᱠᱩ ᱛᱟᱹᱠᱤᱱᱟᱜ ᱦᱟᱞᱟᱝ ᱵᱟᱦᱟ ᱜᱟᱞᱟᱝ ᱢᱟᱞᱟ ᱡᱩᱨᱤ ᱵᱟᱝᱠᱷᱟᱱ ᱛᱤᱱᱟᱹᱜ ᱡᱟᱞᱟ, ᱦᱟᱞᱟᱝ ᱵᱟᱦᱟ ᱜᱟᱞᱟᱝ ᱢᱟᱞᱟ ᱡᱩᱨᱤ ᱵᱟᱝᱠᱷᱟᱱ ᱛᱤᱱᱟᱹᱜ ᱡᱟᱞᱟ, ᱛᱤᱱᱟᱹᱜ ᱡᱟᱞᱟ, ᱛᱤᱱᱟᱹᱜ ᱡᱟᱞᱟ᱾ ᱢᱟ ᱮᱱᱠᱷᱟᱱ ᱥᱟᱱᱟᱢ ᱥᱟᱹᱜᱩᱱᱤᱭᱟᱹ ᱡᱟᱛᱨᱟ ᱧᱮᱧᱮᱞ ᱯᱮᱲᱟ ᱦᱚᱲ ᱠᱚ, ᱢᱟᱨᱟᱜ ᱯᱤᱧᱪᱟᱹᱨ ᱞᱮᱠᱟ ᱞᱤᱵᱟᱹᱭ ᱞᱟᱵᱚᱭ, ᱠᱟᱹᱥᱤ ᱵᱟᱦᱟ ᱞᱮᱠᱟ ᱫᱟᱞᱟᱭ ᱫᱟᱞᱟᱭ, ᱱᱟᱣᱟ ᱥᱟᱜᱮᱱ ᱥᱟᱠᱟᱢ ᱞᱮᱠᱟ ᱦᱤᱯᱤᱲ ᱦᱤᱯᱤᱲ, ᱢᱤᱨᱩ ᱥᱟᱨᱚ ᱜᱷᱟᱲᱣᱟ ᱪᱮᱬᱮ ᱞᱮᱠᱟ ᱠᱮᱲᱮᱡ ᱫᱚᱲᱮᱡ, ᱥᱟᱸᱜᱮ ᱠᱤᱥᱱᱤ ᱪᱮᱬᱮ ᱞᱮᱠᱟ ᱪᱮᱨᱚ ᱵᱮᱨᱚ ᱟᱛᱮ, ᱥᱟᱨ ᱥᱟᱹᱜᱩᱱ ᱟᱛᱮ ᱫᱚᱢᱮᱞ ᱫᱚᱢᱮᱞ ᱥᱮᱴᱮᱨᱚᱜ ᱛᱟᱵᱚᱱ ᱯᱮ᱾ ᱱᱚᱣᱟ ᱡᱟᱛᱨᱟ ᱨᱮᱱᱟᱜ ᱱᱮᱣᱛᱟ ᱜᱤᱨᱟᱹ ᱰᱷᱤᱨᱟᱹ ᱰᱷᱤᱨᱚ ᱜᱟᱹᱰᱤ ᱛᱮ ᱥᱮᱴᱮᱨᱮᱱᱟ᱾ ᱦᱮᱸ, ᱠᱷᱮᱛ ᱠᱷᱚᱱ ᱵᱟᱲᱜᱮ ᱛᱮ, ᱵᱟᱲᱜᱮ ᱠᱷᱚᱱ ᱚᱲᱟᱜ ᱛᱮ, ᱟᱨ ᱚᱲᱟᱜ ᱠᱷᱚᱱ ᱫᱮᱞᱟ ᱚᱰᱚᱝᱚᱜ ᱯᱮ ᱠᱩᱞᱦᱤ ᱛᱮ᱾ ᱦᱮᱸ, ᱠᱷᱮᱛ ᱠᱷᱚᱱ ᱵᱟᱲᱜᱮ ᱛᱮ, ᱵᱟᱲᱜᱮ ᱠᱷᱚᱱ ᱚᱲᱟᱜ ᱛᱮ, ᱟᱨ ᱚᱲᱟᱜ ᱠᱷᱚᱱ ᱫᱮᱞᱟ ᱚᱰᱚᱝᱚᱜ ᱯᱮ ᱠᱩᱞᱦᱤ ᱛᱮ᱾ ᱥᱩᱨ ᱨᱮᱱ, ᱥᱟᱺᱜᱤᱧ ᱨᱮᱱ, ᱴᱚᱞᱟ ᱨᱮᱱ, ᱯᱟᱲᱟ ᱨᱮᱱ, ᱟᱛᱳ ᱨᱮᱱ, ᱚᱲᱟᱜ ᱨᱮᱱ, ᱫᱮᱥ ᱨᱮᱱ, ᱫᱤᱥᱚᱢ ᱨᱮᱱ, ᱥᱟᱱᱟᱢ ᱡᱟᱛᱨᱟ ᱧᱮᱧᱮᱞ ᱯᱮᱲᱟ ᱦᱚᱲ ᱠᱚ, ᱯᱮᱲᱟ ᱦᱚᱲ ᱠᱚ, ᱯᱮᱲᱟ ᱦᱚᱲ ᱠᱚ᱾ ᱦᱮᱸ, ᱛᱚᱵᱮ ᱵᱚᱭᱦᱟ ᱠᱚ, ᱱᱚᱣᱟ ᱨᱮᱭᱟᱜ ᱴᱤᱠᱤᱴ ᱜᱚᱱᱚᱝ ᱫᱚ 50 ᱴᱟᱠᱟ, 50 ᱴᱟᱠᱟ ᱥᱩᱢᱩᱝ᱾ ᱦᱮᱸ, ᱛᱚᱵᱮ ᱵᱚᱭᱦᱟ ᱠᱚ, ᱱᱚᱣᱟ ᱨᱮᱭᱟᱜ ᱴᱤᱠᱤᱴ ᱜᱚᱱᱚᱝ ᱫᱚ 50 ᱴᱟᱠᱟ, 50 ᱴᱟᱠᱟ ᱥᱩᱢᱩᱝ᱾ ᱨᱩᱥᱤᱠᱟ ᱧᱮᱧᱮᱞ ᱫᱟᱬᱟᱱ ᱦᱚᱲ ᱠᱚ, ᱱᱤᱭᱟᱹ ᱠᱟᱛᱷᱟ ᱢᱟ ᱫᱷᱮᱭᱟᱱ ᱛᱮ ᱟᱸᱡᱚᱢ ᱛᱟᱵᱚᱱ ᱯᱮ᱾ ᱱᱮᱥᱟᱜ ᱡᱟᱛᱨᱟ ᱨᱮᱱᱟᱜ ᱱᱮᱣᱛᱟ ᱜᱤᱨᱟᱹ ᱥᱟᱱᱟᱢ ᱜᱮ ᱢᱟ ᱟᱛᱟᱝ ᱛᱟᱵᱚᱱ ᱯᱮ᱾ ᱛᱤᱨᱮ ᱟᱛᱟᱝ ᱛᱟᱵᱚᱱ ᱯᱮ, ᱪᱟᱦᱮ ᱜᱚᱪᱷᱟ ᱨᱮ ᱜᱚᱪᱷᱟᱭ ᱛᱟᱵᱚᱱ ᱯᱮ᱾ ᱧᱟᱢᱚᱜ ᱠᱟᱱ ᱵᱟᱠᱷᱨᱟ ᱠᱚᱫᱚ ᱡᱚᱛᱚ ᱜᱮ ᱞᱚᱪᱟᱭ ᱛᱟᱵᱚᱱ ᱯᱮ᱾ ᱜᱚ ᱠᱟᱱ, ᱵᱟᱵᱟ ᱠᱟᱱ, ᱱᱟᱱᱟ ᱠᱟᱱ, ᱠᱩᱢᱟᱹᱝ ᱠᱟᱱ, ᱫᱟᱫᱟ ᱠᱟᱱ, ᱦᱤᱞᱤ ᱠᱟᱱ, ᱫᱟᱹᱭ ᱠᱟᱱ, ᱛᱮᱧᱟᱝ ᱠᱟᱱ, ᱥᱟᱶ ᱥᱟᱶᱛᱮ ᱪᱮᱨᱚ ᱵᱮᱨᱚ ᱪᱮᱬᱮ ᱞᱮᱠᱟ, ᱴᱟᱢᱠᱟ ᱴᱟᱠᱩᱨ ᱵᱟᱦᱟᱫᱩᱨ ᱞᱮᱠᱟ, ᱦᱩᱰᱤᱧ ᱦᱩᱰᱤᱧ ᱵᱤᱴᱤ ᱵᱟᱹᱵᱩ ᱛᱟᱠᱚ, ᱥᱟᱱᱟᱢ ᱜᱮ ᱢᱟ ᱨᱤᱭᱟᱹᱜ ᱛᱟᱵᱚᱱ ᱯᱮ᱾ ᱞᱟᱹᱭ ᱞᱟᱹᱭ ᱛᱮ ᱥᱚᱦᱚᱨ ᱥᱮᱴᱮᱨᱚᱜ ᱛᱟᱵᱚᱱ ᱯᱮ, ᱥᱚᱦᱚᱨ ᱥᱮᱴᱮᱨᱚᱜ ᱛᱟᱵᱚᱱ ᱯᱮ᱾ ᱟᱨ ᱥᱚᱦᱚᱨ ᱥᱮᱴᱮᱨᱚᱜ ᱠᱟᱱᱟ ᱠᱤᱱ ᱫᱩᱢᱠᱟ ᱫᱤᱥᱚᱢ ᱠᱷᱚᱱ ᱫᱟᱫᱟ ᱫᱮᱣᱨᱟᱡᱽ ᱥᱚᱨᱮᱱ ᱟᱨ ᱫᱤᱫᱤ ᱞᱚᱞᱤᱛᱟ ᱴᱩᱰᱩ, ᱡᱟᱦᱟᱸᱭ ᱫᱚ ᱩᱯᱮᱞ ᱛᱚᱨᱟ ᱠᱤᱱ ᱪᱟᱢᱠᱟᱣᱮᱱ, ᱧᱮᱯᱮᱞ ᱛᱚᱨᱟ ᱠᱤᱱ ᱢᱚᱦᱠᱟᱣᱮᱱ, ᱤᱭᱩᱴᱤᱭᱩᱵ ᱠᱤᱱ ᱫᱩᱞ ᱫᱩᱞᱟᱹᱣ ᱟᱠᱟᱫ ᱟᱨ ᱤᱭᱩᱴᱤᱭᱩᱵ ᱠᱤᱱ ᱛᱟᱣᱟᱜ ᱛᱟᱨᱠᱩ ᱟᱠᱟᱫ ᱤᱭᱩᱴᱤᱭᱩᱵ ᱦᱤᱨᱳ ᱥᱩᱯᱟᱨ ᱠᱷᱚᱱ ᱥᱩᱯᱟᱨ ᱦᱤᱴ ᱮᱞᱵᱟᱢ ᱥᱟᱥᱤᱛ ᱠᱚᱲᱟ ᱫᱮᱣᱨᱟᱡᱽ ᱥᱚᱨᱮᱱ ᱟᱨ ᱞᱚᱞᱤᱛᱟ ᱴᱩᱰᱩ ᱱᱟᱭᱤᱴ ᱫᱷᱟᱢᱟᱠᱟ᱾ ᱟᱨ ᱟᱠᱷᱲᱟ ᱨᱮ ᱨᱟᱦᱟ ᱛᱟᱹᱠᱤᱨ ᱞᱟᱹᱜᱤᱫ ᱟᱨ ᱟᱠᱷᱲᱟ ᱜᱩᱰᱜᱩᱰᱟᱹᱣ ᱞᱟᱹᱜᱤᱫ ᱥᱮᱨᱮᱧ ᱥᱤᱝᱜᱟᱨ ᱨᱮᱵᱚᱱ ᱧᱮᱞ ᱧᱟᱢ ᱠᱤᱱᱟ ᱵᱟᱹᱵᱩ ᱯᱨᱚᱠᱟᱥ ᱢᱟᱨᱟᱱᱰᱤ ᱟᱨ ᱟᱸᱜᱟ ᱛᱚᱨᱟ ᱠᱚᱭᱞᱤ ᱪᱮᱬᱮᱭᱟᱜ ᱠᱩᱦᱩ ᱞᱮᱠᱟ ᱞᱤᱴᱷᱩᱨ ᱟᱲᱟᱝ ᱢᱤᱥ ᱥᱳᱱᱟᱢᱩᱱᱤ ᱢᱩᱨᱢᱩ᱾ ᱮ ᱜᱚᱲᱚᱢ ᱵᱟ, ᱠᱩᱞᱦᱤ ᱯᱤᱸᱰᱟᱹ ᱨᱮ ᱫᱩᱲᱩᱵ ᱠᱟᱛᱮ ᱢᱩᱞᱩᱡ ᱢᱩᱞᱩᱡ ᱫᱚ ᱪᱟᱜ ᱮᱢ ᱞᱟᱸᱫᱟ ᱡᱚᱝ ᱠᱟᱱ? ᱮ ᱜᱚᱲᱚᱢ ᱵᱟ, ᱜᱚᱲᱚᱢ ᱟᱭᱳ ᱢᱟ ᱠᱤᱨᱤᱧᱟᱭ ᱢᱮ ᱥᱟᱹᱲᱤ, ᱞᱩᱛᱩᱨ ᱨᱮ ᱡᱷᱩᱱᱠᱟᱹ ᱥᱟᱶᱛᱮ ᱛᱤᱨᱮ ᱥᱚᱱᱟ ᱪᱩᱲᱤ᱾ ᱟᱨ ᱥᱮᱴᱮᱨᱚᱜ ᱠᱟᱱᱟ ᱠᱚ ᱥᱟᱠᱲᱟ ᱟᱠᱷᱲᱟ ᱚᱥᱟᱨ ᱞᱟᱹᱜᱤᱫ, ᱱᱚᱨᱚᱢ ᱴᱟᱺᱰᱤ ᱜᱚᱨᱚᱢ ᱞᱟᱹᱜᱤᱫ, ᱫᱩᱠ ᱦᱟᱨᱠᱮᱛ ᱦᱤᱲᱤᱧ ᱞᱟᱹᱜᱤᱫ, ᱦᱚᱲᱢᱚ ᱞᱟᱸᱜᱟ ᱯᱷᱟᱹᱨᱭᱟᱹᱣ ᱞᱟᱹᱜᱤᱫ, ᱢᱚᱱ ᱨᱟᱥᱟ ᱯᱩᱨᱟᱹᱣ ᱞᱟᱹᱜᱤᱫ ᱫᱚᱞ ᱵᱟᱫᱚᱞ ᱟᱛᱮ ᱨᱟᱹᱦᱤ ᱪᱟᱹᱣᱰᱟᱹᱞ ᱵᱟᱹᱨᱭᱟᱹᱛ ᱦᱚᱲ ᱪᱟᱞᱟᱜ ᱞᱮᱠᱟ ᱥᱟᱯᱲᱟᱣ ᱠᱟᱛᱮ ᱫᱷᱟᱣᱲᱟ ᱫᱷᱟᱹᱣᱲᱤ ᱵᱤᱨ ᱵᱟᱱᱴᱟ ᱵᱟᱵᱟ ᱵᱟᱡᱟᱞ ᱥᱚᱨᱮᱱ ᱚᱯᱮᱨᱟ ᱨᱮᱱ ᱥᱟᱸᱜᱮ ᱥᱟᱸᱜᱮ ᱜᱟᱫᱮᱞ ᱜᱟᱫᱮᱞ ᱠᱚᱲᱟ ᱠᱩᱲᱤ ᱠᱚᱜᱮ ᱪᱚ ᱠᱟᱢᱥᱟ ᱠᱟᱢᱥᱤ ᱟᱨ ᱠᱚ ᱛᱟᱣᱟᱜ ᱛᱟᱨᱥᱮ ᱟᱵᱚᱱ ᱠᱟᱱ᱾ ᱱᱮᱥᱟᱜ ᱢᱤᱫ ᱧᱮᱞ ᱡᱚᱝ ᱞᱮᱠᱟᱱ ᱦᱟᱦᱟᱲᱟ ᱜᱮ ᱱᱟᱯᱟᱭ ᱜᱟᱭᱟᱱ ᱯᱩᱛᱷᱤ ᱥᱩᱯᱟᱨ ᱦᱤᱴ ᱮᱞᱵᱟᱢ ᱥᱴᱟᱨ ᱫᱮᱣᱨᱟᱡᱽ ᱥᱚᱨᱮᱱ ᱟᱨ ᱞᱚᱞᱤᱛᱟ ᱴᱩᱰᱩ ᱱᱟᱭᱤᱴ ᱫᱷᱟᱢᱟᱠᱟ ᱥᱮᱫ ᱠᱷᱚᱱ ᱢᱤᱫ ᱨᱳᱢᱟᱱᱴᱤᱠ ᱜᱟᱭᱟᱱ ᱯᱩᱛᱷᱤ ᱦᱟᱞᱟᱝ ᱵᱟᱦᱟ ᱜᱟᱞᱟᱝ ᱢᱟᱞᱟ ᱡᱩᱨᱤ ᱵᱟᱝᱛᱮ ᱛᱤᱱᱟᱹᱜ ᱡᱟᱞᱟ, ᱦᱟᱞᱟᱝ ᱵᱟᱦᱟ ᱜᱟᱞᱟᱝ ᱢᱟᱞᱟ ᱡᱩᱨᱤ ᱵᱟᱝᱛᱮ ᱛᱤᱱᱟᱹᱜ ᱡᱟᱞᱟ᱾ ᱠᱮᱲᱚ ᱫᱮᱵᱤ ᱢᱮᱞᱟ ᱞᱟᱥᱟᱲᱦᱮᱫ ᱛᱮ ᱢᱤᱫ ᱧᱤᱫᱟᱹ ᱞᱟᱹᱜᱤᱫ ᱠᱮᱲᱚ ᱵᱟᱡᱟᱨ ᱨᱮᱱ ᱠᱚᱲᱟ ᱠᱚᱣᱟᱜ ᱠᱩᱨᱩᱢᱩᱴᱩ ᱛᱮ ᱥᱟᱵ ᱥᱟᱯᱲᱟᱣ ᱟᱠᱟᱱ ᱫᱤᱱ ᱢᱟᱦᱟ 25/10/2023 ᱫᱤᱱ ᱵᱩᱫᱷᱣᱟᱨ ᱦᱤᱞᱳᱜ ᱵᱟᱵᱚᱱ ᱦᱤᱲᱤᱧ ᱢᱟ᱾ ᱜᱚ ᱵᱟᱵᱟ ᱵᱚᱭᱦᱟ ᱢᱤᱥᱨᱟ ᱠᱚ ᱫᱚᱢᱮᱞ ᱫᱚᱢᱮᱞ ᱥᱚᱦᱚᱨ ᱥᱮᱴᱮᱨ ᱠᱟᱛᱮ ᱠᱮᱲᱚ ᱫᱮᱵᱤ ᱢᱮᱞᱟ ᱴᱟᱺᱰᱤ ᱨᱮ ᱨᱟᱹᱥᱠᱟᱹ ᱨᱚᱢᱚᱡᱽ ᱵᱚᱱ ᱦᱟᱹᱴᱤᱧ ᱡᱚᱝ ᱢᱟ᱾ ᱦᱚᱨᱪᱤᱭᱟᱹ ᱪᱟᱸᱫᱽᱱᱤ ᱪᱚᱠ ᱠᱷᱚᱱ ᱩᱛᱛᱚᱨ 15 ᱠᱤᱞᱳᱢᱤᱴᱟᱨ, ᱢᱟᱦᱟᱫᱮᱣ ᱵᱟᱛᱷᱟᱱ ᱠᱷᱚᱱ ᱥᱚᱡᱷᱮ ᱰᱟᱦᱟᱨ ᱯᱩᱨᱩᱵ, ᱜᱟᱱᱫᱷᱤ ᱜᱨᱟᱢ ᱠᱷᱚᱱ ᱯᱩᱨᱩᱵ, ᱨᱚᱛᱚᱱᱯᱩᱨ ᱠᱷᱚᱱ ᱯᱚᱪᱷᱤᱢ, ᱨᱟᱡᱟ ᱵᱤᱴᱷᱟ ᱠᱷᱚᱱ ᱫᱚᱠᱷᱤᱱ, ᱮᱠᱟᱞ ᱜᱟᱭᱟᱱ ᱡᱟᱛᱨᱟ ᱴᱟᱺᱰᱤ ᱜᱮ᱾ ᱢᱟ ᱮᱸᱰᱮᱠᱷᱟᱱ ᱵᱟᱵᱚᱱ ᱦᱤᱲᱤᱧ ᱢᱟ᱾ ᱴᱷᱟᱶ ᱠᱮᱲᱚ ᱵᱟᱡᱟᱨ ᱢᱮᱞᱟ ᱴᱟᱺᱰᱤ ᱨᱮ ᱢᱟᱹᱦᱤᱛ 25/10/2023 ᱵᱩᱫᱷᱣᱟᱨ ᱦᱤᱞᱳᱜ ᱚᱠᱛᱚ ᱧᱤᱫᱟᱹ 9:30 ᱵᱟᱡᱟ ᱠᱷᱚᱱ ᱵᱤᱨ ᱵᱟᱱᱴᱟ ᱵᱟᱡᱟᱞ ᱵᱟᱵᱟ ᱚᱯᱮᱨᱟ ᱦᱚᱛᱮᱛᱮ ᱩᱫᱩᱜ ᱥᱚᱫᱚᱨᱟ᱾